ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱚᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱞᱤᱧ ᱪᱟᱞᱟᱜ ᱠᱟᱱᱟ ᱦᱳᱥᱴᱮᱞ ᱛᱮ᱾ ᱵᱤᱴᱤ ᱴᱷᱮᱱ ᱞᱤᱧ ᱪᱟᱞᱟᱜ ᱠᱟᱱᱟ, ᱚᱸᱰᱮ ᱪᱟᱣᱞᱮ ᱠᱚᱞᱤᱧ ᱤᱫᱤ ᱦᱚᱴᱚᱣᱟᱭ ᱠᱟᱱᱟ᱾ ᱟᱨ ᱪᱮᱫ ᱠᱚ ᱱᱟᱦᱟᱜ ᱞᱤᱧ ᱠᱤᱨᱤᱧᱟᱭᱟ ᱱᱟᱦᱟᱜ, ᱚᱱᱟ ᱫᱚ ᱚᱱᱛᱮ ᱨᱮᱜᱮ ᱱᱟᱦᱟᱜ ᱞᱤᱧ ᱠᱤᱨᱤᱧᱟ ᱱᱟᱦᱟᱜ᱾ ᱟᱨ ᱱᱤᱛᱚᱜ ᱚᱲᱟᱜ ᱠᱷᱚᱱ ᱞᱤᱧ ᱚᱰᱚᱠ ᱩᱛᱟᱹᱨᱚᱜ ᱠᱟᱱᱟ᱾ ᱱᱤᱛᱚᱜ 6 ᱵᱟᱡᱮ ᱜᱟᱹᱰᱤ ᱢᱮᱱᱟᱜᱼᱟ, ᱱᱤᱛᱚᱜ 6 ᱵᱟᱡᱮ ᱱᱟᱦᱟᱜ ᱞᱤᱧ ᱥᱮᱱᱚᱜ ᱠᱟᱱᱟ᱾ ᱵᱚᱥ ᱛᱮᱞᱤᱧ ᱪᱟᱞᱟᱜ ᱠᱟᱱᱟ, ᱤᱧ ᱮᱠᱞᱟ ᱜᱮ ᱱᱟᱦᱟᱜ ᱞᱤᱧ ᱪᱟᱞᱟᱜ ᱠᱟᱱᱟ᱾ ᱟᱨ ᱫᱮᱞᱟ ᱵᱚᱱ ᱛᱚᱵᱮ ᱚᱱᱛᱮ ᱪᱟᱞᱟᱣ ᱩᱛᱟᱹᱨᱚᱜ ᱠᱟᱱᱟ, ᱱᱤᱛᱚᱜ ᱚᱰᱚᱠ ᱩᱛᱟᱹᱨᱚᱜ ᱠᱟᱱᱟ ᱱᱟᱦᱟᱜ᱾ ᱵᱮᱜᱽ ᱟᱨ ᱚᱸᱰᱮ ᱢᱤᱫᱴᱟᱝ ᱵᱷᱟᱹᱨᱤ ᱠᱮᱜᱼᱟ ᱪᱟᱣᱞᱮ᱾ ᱱᱤᱛᱚᱜ ᱤᱧ ᱥᱮᱴᱮᱨᱮᱱᱟ ᱱᱚᱰᱮ ᱠᱚᱞᱮᱡᱽ ᱪᱷᱚᱠᱤ, ᱟᱨ ᱱᱤᱛᱚᱜ ᱠᱷᱚᱱ ᱱᱟᱦᱟᱜ ᱱᱚᱰᱮ ᱠᱷᱚᱱᱤᱧ ᱥᱮᱱᱚᱜᱼᱟ ᱱᱟᱦᱟᱜ᱾ ᱫᱟᱨᱟᱢ ᱦᱤᱡᱩᱜ ᱠᱚ ᱢᱮᱱ ᱟᱠᱟᱫ, ᱟᱫᱚ ᱠᱚ ᱦᱤᱡᱩᱜᱼᱟ ᱪᱮ ᱱᱟᱦᱟᱜ ᱵᱟᱝᱟ, ᱟᱨ ᱵᱟᱠᱷᱟᱱ ᱱᱟᱦᱟᱜ ᱤᱧ ᱜᱤᱧ ᱪᱟᱞᱟᱜᱼᱟ ᱛᱟᱲᱟᱢ ᱛᱮ᱾ ᱥᱩᱨ ᱫᱷᱟᱨᱟ ᱜᱮ, ᱟᱹᱰᱤ ᱰᱷᱮᱨ ᱫᱚ ᱵᱟᱭ ᱥᱟᱺᱜᱤᱧᱟ᱾ ᱟᱨ ᱱᱤᱛᱚᱜ ᱤᱧ ᱪᱟᱞᱟᱜ ᱠᱟᱱᱟ ᱱᱟᱦᱟᱜ ᱦᱳᱥᱴᱮᱞ ᱥᱮᱫ ᱜᱮ, ᱱᱤᱛᱚᱜ ᱪᱷᱚᱠᱤ ᱨᱮ ᱢᱤᱱᱟᱹᱧᱟ᱾ ᱢᱤᱫ ᱰᱚᱸᱰᱮᱠ ᱱᱚᱰᱮᱧ ᱫᱩᱲᱩᱵ ᱜᱚᱫ ᱟᱠᱟᱱᱟ, ᱦᱟᱯᱮ ᱛᱟᱺᱜᱤ ᱠᱟᱹᱱᱟᱹᱧ ᱚᱠᱟ ᱥᱮᱫ ᱠᱷᱚᱱᱮ ᱦᱤᱡᱩᱜ ᱠᱟᱱᱟ᱾ ᱤᱧ ᱜᱤᱧ ᱧᱟᱢᱮᱭᱟ, ᱟᱨ ᱵᱟᱹᱧ ᱧᱟᱢᱮ ᱠᱷᱟᱱ ᱱᱟᱦᱟᱜ ᱤᱧ ᱪᱟᱞᱟᱜᱼᱟ ᱱᱟᱦᱟᱜ ᱤᱧ᱾ ᱱᱚᱰᱮ ᱢᱤᱫ ᱰᱚᱸᱰᱮᱠ ᱤᱧ ᱫᱩᱲᱩᱵ ᱮᱱᱟ᱾ ᱜᱟᱹᱰᱤ ᱟᱹᱰᱤ ᱵᱷᱤᱲ ᱛᱟᱦᱮᱸ ᱠᱟᱱᱟ ᱥᱮ, ᱞᱟᱸᱜᱟ ᱧᱚᱜ ᱮᱱᱟᱹᱧ ᱠᱟᱹᱴᱤᱡ ᱫᱩᱲᱩᱵ ᱫᱩᱲᱩᱵ ᱛᱮ, ᱴᱷᱮᱞᱟᱣ ᱠᱤᱫᱟᱹᱧ᱾ ᱵᱤᱴᱤ ᱛᱟᱹᱞᱤᱧ ᱫᱟᱨᱟᱢᱮ ᱦᱮᱡ ᱜᱚᱫ ᱟᱠᱟᱱᱟ ᱟᱨ ᱱᱚᱰᱮ ᱥᱟᱢᱟᱱ ᱠᱚᱞᱤᱧ ᱠᱤᱨᱤᱧᱮᱜᱼᱟ᱾ ᱦᱮᱸ ᱪᱮ ᱜᱚ? ᱱᱩᱭ ᱛᱟᱨᱟ ᱥᱟᱢᱟᱱ ᱞᱤᱧ ᱠᱤᱨᱤᱧ ᱦᱩᱭ ᱠᱮᱜᱼᱟ ᱟᱨ ᱱᱤᱛᱚᱜ ᱫᱚ ᱱᱟᱦᱟᱜ ᱞᱤᱧ ᱪᱟᱞᱟᱜ ᱠᱟᱱᱟ᱾ ᱨᱩᱢ ᱥᱮᱫ ᱜᱮ ᱱᱟᱦᱟᱜ ᱞᱤᱧ ᱪᱟᱞᱟᱜ ᱠᱟᱱᱟ᱾ ᱪᱚᱞᱚ ᱵᱚᱱ ᱛᱚᱵᱮ᱾ ᱱᱟᱥᱛᱟ ᱧᱚᱜ ᱦᱚᱪᱚ ᱠᱤᱫᱤᱧ ᱵᱤᱴᱤ, ᱟᱨ ᱚᱱᱮ ᱟᱹᱜᱩ ᱛᱚᱨᱟᱭᱮᱫᱼᱟᱭ᱾ ᱫᱮᱠᱷᱟ ᱧᱚᱜ ᱠᱚᱢᱮ ᱜᱚ᱾ ᱚᱱᱮ ᱛᱟᱨᱟ ᱟᱹᱜᱩᱭᱮᱫ ᱛᱟᱹᱞᱤᱧ᱾ ᱟᱨ ᱵᱮᱜᱽ ᱮ ᱜᱚᱜ ᱧᱚᱜ ᱟᱠᱟᱜᱼᱟ᱾ ᱟᱨ ᱤᱧ ᱫᱚ ᱪᱟᱣᱞᱮᱧ ᱠᱩᱰᱨᱩ ᱟᱠᱟᱜᱼᱟ᱾ ᱱᱚᱛᱮ ᱠᱷᱚᱱ ᱢᱤᱫ ᱰᱚᱸᱰᱮᱠ ᱦᱟᱸᱜ ᱛᱟᱲᱟᱢ ᱧᱚᱜ ᱯᱟᱲᱟᱜ ᱠᱟᱱᱟ᱾ ᱫᱟᱨᱟᱢ ᱧᱚᱜ ᱠᱤᱫᱤᱧ ᱛᱮ ᱠᱤᱪᱷᱩ ᱨᱮᱦᱚᱸ ᱟᱣᱥᱟᱱ ᱧᱚᱜ ᱤᱧ ᱵᱟᱠᱷᱟᱱ ᱫᱚ᱾ ᱪᱮ ᱜᱚ᱾ ᱫᱮᱞᱟ ᱛᱚᱵᱮ ᱨᱩᱢ ᱥᱮᱫ ᱵᱚᱱ ᱥᱮᱴᱮᱨ ᱞᱮᱱ ᱜᱮ᱾ ᱱᱚᱜᱼᱚ ᱱᱚᱰᱮ ᱥᱮᱴᱮᱨ ᱜᱚᱫ ᱮᱱᱟᱞᱤᱧ᱾ ᱟᱫᱚ ᱱᱚᱣᱟ ᱜᱮᱥᱴ ᱨᱩᱢ ᱨᱮᱜᱮ ᱱᱟᱦᱟᱜ ᱟᱹᱞᱤᱧ ᱫᱚ, ᱜᱮᱥᱴ ᱨᱩᱢ ᱨᱮ ᱱᱟᱦᱟᱜ, ᱢᱟᱱᱮ ᱜᱟᱨᱰᱤᱭᱟᱱ ᱫᱚᱠᱚ ᱫᱚᱦᱚ ᱠᱚᱣᱟ ᱱᱟᱦᱟᱜ᱾ ᱦᱟᱱᱛᱮ ᱫᱚ ᱛᱮᱦᱮᱧ ᱫᱚ ᱵᱟᱠᱚ ᱵᱚᱞᱚ ᱦᱚᱪᱚᱧᱟ, ᱟᱨ ᱯᱩᱭᱞᱩ ᱫᱷᱟᱣ ᱫᱚᱞᱤᱧ ᱵᱚᱞᱚ ᱞᱮᱱᱟ ᱛᱟᱦᱮᱸᱫ, ᱟᱨ ᱱᱤᱭᱟᱹ ᱫᱷᱟᱣ ᱫᱚ ᱵᱟᱠᱚ ᱵᱚᱞᱚ ᱦᱚᱪᱚ ᱞᱤᱧᱟ᱾ ᱟᱨ ᱵᱤᱴᱤ ᱛᱟᱹᱞᱤᱧ ᱱᱟᱦᱟᱜ ᱵᱮᱜᱽ ᱮ ᱜᱷᱟᱹᱲ ᱜᱚᱫ ᱟᱠᱟᱫ, ᱱᱚᱣᱟ ᱪᱟᱣᱞᱮ ᱵᱚᱨᱟ ᱱᱟᱦᱟᱜ ᱟᱹᱣᱨᱤ ᱤᱫᱤᱭᱟ ᱱᱟᱦᱟᱜ᱾ ᱪᱟᱣᱞᱮ ᱵᱚᱨᱟ ᱱᱟᱦᱟᱜ ᱮ ᱤᱫᱤᱭᱟ ᱱᱟᱦᱟᱜ, ᱫᱚᱲᱦᱟ ᱨᱮ ᱵᱟᱭ ᱛᱩᱞ ᱫᱟᱲᱮᱭᱟᱜᱼᱟ ᱱᱟᱦᱟᱜ᱾ ᱟᱨ ᱤᱧ ᱢᱟ ᱚᱱᱛᱮ ᱵᱟᱠᱚ ᱥᱮᱱ ᱦᱚᱪᱚᱧ ᱠᱟᱱᱟ, ᱱᱚᱰᱮ ᱫᱷᱟᱹᱨᱤᱡ ᱜᱮ ᱱᱟᱦᱟᱜ᱾ ᱟᱨ ᱱᱚᱰᱮ ᱫᱷᱟᱹᱨᱤᱡ ᱜᱮ ᱱᱟᱦᱟᱜ ᱤᱧ ᱛᱟᱦᱮᱱᱟ ᱱᱟᱦᱟᱜ, ᱱᱚᱰᱮ ᱜᱮ ᱱᱟᱦᱟᱜ ᱜᱟᱯᱟᱞᱢᱟᱨᱟᱣ ᱵᱟᱲᱟ ᱠᱟᱛᱮᱫ ᱟᱨᱦᱚᱸ ᱱᱟᱦᱟᱜ ᱨᱩᱣᱟᱹᱲ ᱦᱩᱭᱩᱜᱼᱟ᱾ ᱫᱩ ᱤᱫᱤ ᱜᱚᱫ ᱠᱟᱜ ᱢᱮ ᱛᱚᱵᱮ᱾ ᱵᱤᱴᱤ ᱛᱟᱹᱞᱤᱧ ᱱᱤᱛᱚᱜ ᱫᱚ ᱪᱟᱣᱞᱮᱭ ᱠᱷᱟᱹᱲ ᱠᱟᱜᱼᱟᱭ, ᱟᱨ ᱤᱧ ᱚᱱᱛᱮ ᱫᱚ ᱵᱟᱠᱚ ᱵᱚᱞᱚ ᱦᱚᱪᱚᱧ ᱠᱟᱱ ᱫᱚ ᱱᱟᱦᱟᱜ᱾ ᱜᱚᱜ ᱫᱟᱲᱮᱭᱟᱜ ᱟᱢ ᱪᱮ ᱜᱚ ᱵᱟᱝ ᱜᱮ? ᱟᱢᱟ ᱞᱮᱠᱟᱱᱟ ᱵᱤᱴᱤ᱾ ᱵᱮᱥ ᱞᱮᱠᱟ ᱦᱮᱨᱢᱮᱫ ᱢᱮ᱾ ᱦᱮᱸ, ᱦᱮᱨᱢᱮᱫ ᱟᱢᱟᱹᱧ᱾ ᱤᱧ ᱦᱮᱨᱢᱮᱫ ᱜᱚᱫ ᱟᱭ ᱠᱟᱱᱟ ᱛᱚ᱾ ᱦᱮᱨᱢᱮᱫᱟᱜ ᱫᱤᱧ ᱚᱱᱮ ᱚᱱᱠᱟ ᱤᱫᱤᱭᱮᱫᱼᱟ᱾ ᱵᱤᱴᱤ ᱥᱟᱞᱟᱜ ᱨᱚᱯᱚᱲ ᱵᱟᱲᱟ ᱠᱚ ᱦᱩᱭ ᱵᱟᱲᱟ ᱜᱚᱫ ᱮᱱᱟ᱾ ᱟᱨ ᱱᱤᱛᱚᱜ ᱫᱚᱧ ᱨᱩᱣᱟᱹᱲ ᱞᱟᱹᱜᱤᱫ᱾ ᱵᱤᱴᱤ ᱛᱟᱠᱚ ᱵᱟᱠᱚ ᱵᱟᱥᱟ ᱦᱚᱪᱚᱣᱟᱜᱼᱟ, ᱵᱟᱥᱟ ᱦᱚᱸ᱾ ᱮᱜᱮᱨ ᱫᱚᱠᱚ ᱠᱚ ᱢᱮᱱᱮᱫᱼᱟ, ᱵᱟᱥᱟ ᱠᱚᱫᱚ ᱵᱟᱭ ᱜᱟᱱᱚᱜᱼᱟ᱾ ᱟᱨ ᱱᱤᱛᱚᱜ ᱤᱧ ᱨᱩᱣᱟᱹᱲ ᱜᱚᱫᱚᱜᱼᱟ᱾ ᱟᱨ ᱨᱩᱣᱟᱹᱲ ᱵᱟᱲᱟᱜ ᱛᱮ ᱦᱟᱸᱜ ᱤᱧ ᱥᱤᱛᱩᱝ ᱧᱚᱜᱚᱜ ᱜᱮᱭᱟ ᱯᱟᱞᱮᱱᱚᱜ᱾ ᱟᱨ ᱱᱚᱜᱼᱚ ᱱᱚᱣᱟ ᱜᱮᱛᱤᱧ ᱦᱮᱱᱟᱜᱼᱟ ᱥᱟᱦᱟᱨᱟ᱾ ᱱᱚᱜᱼᱚ ᱱᱚᱣᱟ ᱜᱮᱛᱤᱧ ᱤᱧᱟᱹᱜ ᱡᱚᱛᱚᱣᱟᱜ᱾ ᱵᱚᱛᱚᱞ ᱫᱟᱜ ᱧᱩ ᱠᱟᱛᱮᱫ ᱜᱮ ᱨᱩᱣᱟᱹᱲ ᱦᱩᱭᱩᱜᱼᱟ᱾ ᱱᱚᱜᱼᱚ ᱱᱚᱰᱮ ᱜᱮ ᱦᱟᱸᱜ ᱱᱚᱜᱼᱚ ᱱᱚᱣᱟ ᱨᱩᱢ ᱨᱮ ᱦᱟᱸᱜ ᱜᱟᱨᱰᱤᱭᱟᱱ ᱠᱚᱫᱚ ᱱᱚᱰᱮ ᱜᱮᱠᱚ ᱡᱤᱨᱟᱹᱣ ᱦᱚᱪᱚ ᱠᱚᱣᱟ ᱟᱨ ᱱᱚᱰᱮ ᱜᱮᱠᱚ ᱛᱟᱦᱮᱱᱟ, ᱵᱷᱤᱛᱤᱨ ᱥᱮᱫ ᱫᱚ ᱵᱚᱞᱚ ᱠᱚᱫᱚ ᱵᱟᱝ᱾ ᱟᱨ ᱱᱚᱰᱮ ᱫᱷᱟᱹᱨᱤᱡ ᱜᱮ ᱦᱟᱸᱜ ᱨᱚᱯᱚᱲ ᱵᱟᱲᱟ ᱠᱟᱛᱮᱫ ᱵᱤᱴᱤ ᱜᱮ ᱦᱟᱸᱜ ᱵᱮᱜᱽ ᱠᱚ ᱡᱟᱦᱟᱸᱧ ᱟᱹᱜᱩ ᱞᱮᱫᱼᱟ ᱚᱱᱟ ᱠᱚ ᱡᱚᱛᱚᱧ ᱠᱷᱟᱹᱲ ᱠᱮᱜᱼᱟ᱾ ᱟᱨ ᱱᱤᱛᱚᱜ ᱫᱚ ᱦᱟᱸᱜ ᱚᱲᱟᱜ ᱥᱮᱫ ᱜᱮ ᱦᱟᱸᱜ ᱤᱧ ᱨᱩᱣᱟᱹᱲ ᱠᱟᱱᱟ᱾ ᱵᱮᱜᱽ ᱨᱮ ᱠᱷᱚᱱ ᱟᱢ ᱧᱩᱭᱟ? ᱦᱳᱭ ᱢᱟ, ᱚᱲᱟᱜ ᱨᱮᱱᱟᱜ ᱫᱟᱜ ᱧᱩ ᱢᱮ᱾ ᱵᱤᱴᱤ ᱢᱮᱱᱟ ᱦᱟᱸᱰᱮᱱᱟᱜ ᱫᱟᱜ ᱤᱧ ᱧᱩ ᱧᱚᱜᱟ, ᱦᱟᱸᱰᱮᱱᱟᱜ, ᱦᱟᱸᱰᱮ ᱠᱷᱚᱱᱤᱧ ᱟᱹᱜᱩ ᱟᱠᱟᱫ ᱚᱲᱟᱜ ᱠᱷᱚᱱ, ᱟᱨ ᱚᱱᱟ ᱫᱟᱜ ᱜᱮ ᱦᱟᱸᱜ ᱤᱧ ᱧᱩ ᱧᱚᱜᱮᱜᱼᱟ᱾ ᱢᱟ ᱛᱚᱵᱮ ᱥᱟᱢᱟᱝ ᱢᱮ, ᱪᱟᱞᱟᱜ ᱟᱹᱧ᱾ ᱥᱤᱛᱩᱝ ᱟ ᱱᱟᱦᱟᱜ ᱤᱧ, 9 ᱥᱟᱰᱮ ᱜᱚᱫ ᱮᱱᱟ᱾ ᱪᱚᱞᱚ ᱛᱚᱵᱮ ᱨᱩᱣᱟᱹᱲ ᱦᱩᱭᱩᱜᱼᱟ ᱱᱤᱛᱚᱜ ᱫᱚ᱾ ᱟᱬᱜᱚ ᱜᱚᱫ ᱮᱱᱟᱹᱧ ᱱᱤᱛᱚᱜ, ᱟᱨ ᱱᱤᱛᱚᱜ ᱫᱚ ᱚᱲᱟᱜ ᱥᱮᱫ ᱜᱤᱧ ᱥᱮᱱ ᱩᱛᱟᱹᱨᱚᱜ ᱠᱟᱱᱟ᱾ ᱟᱹᱰᱤ ᱡᱳᱨ ᱫᱟᱜ ᱛᱮᱛᱟᱝ ᱟᱠᱟᱫᱤᱧᱟ᱾ ᱚᱲᱟᱜ ᱛᱟᱵᱚᱱᱤᱧ ᱥᱮᱴᱮᱨ ᱜᱚᱫ ᱮᱱᱟ ᱱᱤᱛᱚᱜ, ᱢᱤᱫ ᱜᱷᱟᱹᱲᱤᱡ ᱦᱩᱭᱱᱟᱹᱧ ᱫᱩᱲᱩᱵ ᱜᱚᱫ ᱟᱠᱟᱱᱟ᱾ ᱮᱱᱟᱝ ᱦᱚᱸ ᱫᱟᱠᱟ ᱵᱟᱹᱧ ᱡᱚᱢ ᱛᱟᱨᱟ ᱞᱮᱜᱼᱟ, ᱟᱨ ᱱᱤᱛᱚᱜ ᱦᱚᱸ ᱚᱱᱛᱮ ᱨᱮ ᱪᱮᱫ ᱠᱚᱦᱚᱸ ᱚᱱᱠᱟ ᱫᱚ ᱠᱷᱟᱥ ᱫᱚ ᱵᱟᱹᱧ ᱡᱚᱢ ᱟᱠᱟᱫᱼᱟ᱾ ᱟᱨ ᱱᱤᱛᱚᱜ ᱥᱮᱴᱮᱨ ᱠᱟᱛᱮ ᱱᱟᱦᱟᱜ ᱠᱮᱞᱟ ᱠᱟᱹᱡ ᱫᱷᱟᱨᱟᱧ ᱠᱤᱨᱤᱧ ᱞᱮᱫᱼᱟ ᱛᱟᱦᱮᱱ, ᱟᱫᱷᱟ ᱫᱚᱨᱡᱚᱱ ᱮᱛᱟᱨᱟ᱾ ᱱᱚᱣᱟ ᱜᱮ ᱵᱮᱴᱟ ᱥᱟᱞᱟᱜ ᱞᱤᱧ ᱡᱚᱢ ᱜᱚᱫ ᱠᱮᱜᱼᱟ, ᱮᱠᱮᱱ ᱪᱚᱠᱟᱜ᱾ ᱡᱚᱢ ᱠᱮᱜᱼᱟ ᱞᱤᱧ, ᱟᱨ ᱱᱤᱛᱚᱜ ᱱᱟᱦᱟᱜ ᱢᱤᱫ ᱜᱷᱟᱹᱲᱤᱡ ᱡᱤᱨᱟᱹᱣ ᱧᱚᱜᱚᱜ ᱟᱹᱧ, ᱟᱨ ᱚᱱᱟ ᱯᱚᱨᱮ ᱱᱟᱦᱟᱜ ᱫᱟᱠᱟ ᱠᱚ ᱡᱚᱢ ᱵᱟᱲᱟ ᱦᱩᱭᱩᱜᱼᱟ᱾ ᱡᱤᱨᱟᱹᱣ ᱵᱟᱲᱟ ᱠᱟᱛᱮᱫ ᱤᱧ ᱯᱷᱨᱮᱥ ᱵᱟᱲᱟ ᱜᱚᱫ ᱮᱱᱟ, ᱟᱨ ᱯᱷᱨᱮᱥ ᱠᱟᱛᱮᱫ ᱱᱤᱛᱚᱜ ᱱᱟᱦᱟᱜ ᱤᱧ ᱫᱩᱲᱩᱵ ᱜᱚᱫ ᱟᱠᱟᱱᱟ᱾ ᱟᱨ ᱥᱤᱛᱩᱝ ᱠᱚᱦᱚᱸ ᱪᱟᱵᱟᱭᱮᱱᱟ, ᱛᱮᱦᱮᱧ ᱫᱚᱭ ᱨᱤᱢᱤᱞ ᱫᱷᱟᱨᱟ ᱠᱮᱜᱼᱟ, ᱦᱟᱱᱟ 3 ᱵᱟᱡᱮ ᱥᱮᱫ ᱠᱷᱚᱱ ᱫᱚᱭ ᱨᱤᱢᱤᱞ ᱵᱟᱲᱟ ᱧᱚᱜ ᱠᱮᱜᱼᱟ᱾ ᱟᱨ ᱱᱤᱛᱚᱜ ᱫᱚ ᱨᱮᱭᱟᱲ ᱫᱷᱟᱨᱟ ᱵᱩᱡᱷᱟᱹᱜ ᱠᱟᱱᱟ ᱠᱤᱪᱷᱩ ᱱᱟᱥᱮᱱᱟᱜ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾